ᱧᱮᱞ ᱫᱟᱲᱮᱭᱟᱜ ᱠᱟᱱ ᱜᱮᱭᱟ ᱠᱚ, ᱯᱟᱱᱛᱮᱭᱟ, ᱧᱮᱞᱮᱫᱼᱟ ᱠᱚ ᱜᱟᱯᱟ ᱚᱠᱟ ᱞᱮᱠᱟ᱾ ᱪᱮᱫ ᱞᱮᱠᱟ ᱦᱚᱲ ᱠᱚ ᱦᱮᱡ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱧᱮᱞ ᱩᱱᱠᱩ ᱫᱚ ᱱᱟᱦᱟᱜ ᱠᱚ ᱨᱩᱣᱟᱹᱲ ᱠᱟᱱᱟ᱾ ᱦᱟᱲᱟᱢ ᱦᱚᱲ ᱜᱮ᱾ ᱦᱳᱭ, 7 ᱵᱟᱡᱮ ᱠᱟᱱᱟ᱾ ᱟᱫᱚ ᱫᱟᱠᱟ ᱡᱚᱢ ᱠᱚ ᱪᱟᱞᱟᱣ ᱞᱮᱱᱟ, ᱟᱨᱦᱚᱸ ᱱᱤᱛᱚᱜ ᱠᱚ ᱵᱚᱞᱚ ᱨᱩᱣᱟᱹᱲ ᱠᱟᱱᱟ᱾ ᱟᱪᱪᱷᱟ᱾ ᱦᱳᱭ, ᱢᱟᱲᱟᱝ ᱢᱤᱫ ᱫᱷᱟᱣ ᱦᱩᱭ ᱞᱮᱱᱟ ᱛᱚ, ᱫᱮᱨᱤ ᱧᱚᱜ ᱜᱮ ᱦᱩᱭ ᱞᱮᱱᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱱᱚᱜᱼᱚ ᱱᱚᱝᱠᱟ ᱛᱮᱦᱮᱧ ᱫᱚ ᱱᱟᱜ ᱵᱚ ᱦᱮᱡ ᱥᱮᱴᱮᱨ ᱟᱠᱟᱱᱟ ᱡᱟᱦᱟᱸ ᱪᱮ ᱟᱵᱚ ᱵᱷᱚᱸᱡᱽ ᱫᱤᱥᱚᱢ ᱛᱤᱨᱤᱝ ᱵᱞᱚᱠ ᱨᱮ ᱢᱮᱱᱟᱜ ᱟᱠᱟᱫ ᱢᱤᱫᱴᱟᱝ ᱧᱩᱛᱩᱢᱟᱱ ᱰᱮᱢ, ᱡᱟᱦᱟᱸ ᱪᱮ ᱯᱩᱠᱷᱩᱨᱤᱭᱟᱹ ᱰᱮᱢ ᱱᱟᱦᱟᱜ ᱠᱚ ᱢᱮᱱᱮᱜᱼᱟ᱾ ᱛᱚ ᱱᱚᱜᱼᱚ ᱱᱚᱝᱠᱟ ᱟᱵᱚ ᱦᱚᱸ ᱯᱩᱨᱟᱹᱯᱩᱨᱤ ᱱᱟᱦᱟᱜ ᱵᱚ ᱦᱮᱡ ᱥᱮᱴᱮᱨ ᱟᱠᱟᱱᱟ, ᱦᱮᱸ ᱥᱮ᱾ ᱛᱚ ᱱᱚᱰᱮ ᱱᱟᱦᱟᱜ ᱢᱤᱫᱴᱟᱝ ᱜᱷᱚᱴᱚᱱᱟ ᱚᱱᱠᱟᱱᱟᱜ ᱢᱤᱫᱴᱟᱝ ᱦᱩᱭ ᱧᱚᱜ ᱟᱠᱟᱱᱟ ᱠᱚ ᱞᱟᱹᱭᱮᱜᱼᱟ, ᱡᱟᱦᱟᱸ ᱪᱮ ᱢᱤᱫᱴᱟᱝ ᱦᱟᱲᱟᱢ ᱦᱚᱲ ᱱᱚᱰᱮ ᱱᱟᱦᱟᱜ ᱦᱟᱹᱠᱩ ᱜᱚᱡ ᱪᱮ ᱚᱠᱟ ᱛᱮ ᱱᱟᱦᱟᱜ ᱦᱮᱡ ᱞᱮᱱᱟ, ᱚᱱᱟ ᱢᱟ ᱱᱟᱦᱟᱜ ᱵᱟᱵᱚ ᱞᱟᱹᱭ ᱠᱮ ᱠᱟᱱᱟ᱾ ᱛᱚ ᱱᱚᱰᱮ ᱱᱟᱦᱟᱜ ᱮ ᱵᱚᱸᱜᱟ ᱛᱟᱞᱟᱭᱮᱱᱟ ᱪᱮ ᱚᱠᱟ ᱞᱮᱠᱟ᱾ ᱛᱚ ᱱᱚᱜᱼᱚ ᱱᱚᱝᱠᱟ ᱟᱵᱚ ᱦᱚᱸ ᱱᱟᱦᱟᱜ ᱵᱚ ᱦᱮᱡ ᱥᱮᱴᱮᱨ ᱟᱠᱟᱱᱟ᱾ ᱚᱱᱟ ᱥᱟᱶᱛᱮ ᱱᱚᱛᱮ ᱨᱮ ᱡᱟᱦᱟᱸ ᱪᱮ ᱦᱟᱱᱮ ᱱᱚᱣᱟ ᱯᱷᱟᱭᱟᱨ ᱜᱟᱹᱰᱤ ᱠᱚᱦᱚᱸ ᱱᱩᱠᱩ ᱦᱚᱸ ᱱᱟᱦᱟᱜ ᱠᱚ ᱦᱮᱡ ᱥᱮᱴᱮᱨ ᱟᱠᱟᱱᱟ᱾ ᱩᱱᱤ ᱯᱟᱱᱛᱮ ᱵᱟᱠᱷᱨᱟ ᱛᱮ, ᱧᱟᱢ ᱵᱟᱠᱷᱨᱟ ᱛᱮ, ᱩᱱᱩᱢ ᱟᱠᱟᱱᱟᱭ ᱪᱮ ᱚᱠᱟ ᱞᱮᱠᱟ, ᱚᱱᱟ ᱦᱚᱸ ᱱᱟᱦᱟᱜ ᱵᱟᱵᱚ ᱞᱟᱹᱭ ᱠᱮ ᱠᱟᱱᱟ᱾ ᱟᱨ ᱟᱹᱰᱤᱜᱟᱱ ᱫᱤᱥᱚᱢ ᱦᱚᱲ ᱠᱚᱦᱚᱸ ᱱᱟᱦᱟᱜ ᱠᱚ ᱦᱮᱡ ᱟᱠᱟᱱᱟ, ᱦᱟᱱᱟ ᱠᱚᱨᱮ ᱱᱟᱦᱟᱜ ᱢᱮᱱᱟᱜ ᱟᱠᱟᱫ ᱠᱚᱣᱟ, ᱟᱨ ᱱᱩᱠᱩ ᱯᱩᱞᱤᱥ ᱠᱚᱦᱚᱸ ᱱᱟᱦᱟᱜ ᱠᱚ ᱦᱮᱡ ᱟᱠᱟᱱ ᱜᱮᱭᱟ, ᱦᱮᱸ ᱥᱮ᱾ ᱛᱚ ᱴᱷᱤᱠ ᱜᱮᱭᱟ, ᱧᱮᱞ ᱦᱚᱪᱚᱭᱮᱫ ᱵᱚᱱᱟᱹᱧ ᱱᱟᱦᱟᱜ ᱱᱚᱣᱟ ᱜᱷᱚᱴᱚᱱᱟ ᱚᱠᱟ ᱞᱮᱠᱟ ᱦᱩᱭ ᱟᱠᱟᱱᱟ, ᱛᱤᱱ ᱴᱟᱭᱤᱢ ᱨᱮ ᱦᱩᱭ ᱟᱠᱟᱱᱟ, ᱟᱨ ᱚᱱᱛᱮ ᱨᱮᱢᱟ ᱱᱟᱦᱟᱜ ᱪᱟᱹᱞᱩ ᱟᱠᱟᱱ ᱜᱮᱭᱟ ᱯᱟᱞᱮᱱᱚᱜ ᱠᱷᱚᱡᱽ ᱛᱚᱞᱟᱥ ᱠᱚᱦᱚᱸ᱾ ᱛᱚ ᱚᱱᱛᱮ ᱦᱚᱸ ᱱᱟᱦᱟᱜ ᱤᱧ ᱤᱫᱤᱭᱮᱫ ᱵᱚᱱᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱡᱟᱦᱟᱸᱭ ᱠᱚ ᱱᱟᱦᱟᱜ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱡᱟᱭᱜᱟ ᱜᱮ ᱱᱟᱦᱟᱜ ᱤᱧ ᱤᱫᱤᱭᱮᱫ ᱵᱚᱱᱟ, ᱡᱟᱦᱟᱸ ᱡᱟᱭᱜᱟ ᱨᱮ ᱚᱱᱛᱮ ᱨᱮ ᱱᱟᱦᱟᱜ ᱮ ᱵᱚᱸᱜᱟ ᱛᱟᱞᱟᱭᱮᱱᱟ ᱟᱨ ᱵᱟᱝᱠᱷᱟᱱ ᱚᱱᱛᱮ ᱨᱮ ᱱᱟᱦᱟᱜ ᱩᱱᱩᱢ ᱟᱠᱟᱱᱟᱭ ᱥᱮ ᱚᱠᱟ ᱞᱮᱠᱟ᱾ ᱛᱚ ᱫᱮᱞᱟ ᱱᱤᱛᱚᱜ ᱫᱚ ᱚᱸᱰᱮ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱧᱮᱞ ᱫᱟᱲᱮᱭᱟᱜ ᱠᱟᱱ ᱜᱮᱭᱟ ᱡᱟᱦᱟᱸ ᱪᱮ ᱳᱰᱤᱥᱟ ᱚᱜᱽᱱᱤᱥᱨᱚᱢᱚ ᱥᱮᱵᱟ ᱜᱟᱹᱰᱤ, ᱱᱚᱣᱟ ᱜᱟᱹᱰᱤ ᱠᱚᱦᱚᱸ ᱱᱟᱦᱟᱜ ᱱᱚᱜᱼᱚ ᱱᱚᱝᱠᱟ ᱯᱩᱨᱟᱹᱯᱩᱨᱤ ᱱᱚᱰᱮ ᱱᱟᱦᱟᱜ ᱦᱮᱡ ᱟᱠᱟᱱᱟ᱾ ᱟᱨ ᱰᱮᱢ ᱯᱮ ᱧᱮᱞ ᱫᱟᱲᱮᱭᱟᱜ ᱠᱟᱱᱟ ᱱᱚᱜᱼᱚᱭ ᱛᱚᱨᱟ᱾ ᱟᱪᱪᱷᱟ, ᱯᱩᱠᱷᱩᱨᱤᱭᱟᱹ ᱰᱮᱢ ᱱᱟᱦᱟᱜ ᱠᱚ ᱢᱮᱱᱮᱫᱼᱟ᱾ ᱫᱟᱜ ᱫᱚ ᱱᱟᱦᱟᱜ ᱟᱹᱰᱤ ᱥᱚᱠᱛᱚ ᱜᱮ ᱯᱮᱨᱮᱡ ᱟᱠᱟᱱᱟ, ᱪᱮᱫᱟᱜ ᱥᱮ ᱵᱟᱲᱟᱭ ᱜᱮᱭᱟ ᱯᱮ ᱠᱚᱱᱴᱤᱱᱤᱭᱩ ᱫᱟᱜ ᱮ ᱧᱩᱨᱮᱜᱼᱟ ᱥᱮ, ᱛᱚ ᱫᱟᱜ ᱫᱚ ᱟᱹᱰᱤ ᱥᱚᱠᱛᱚ ᱜᱮ ᱢᱮᱱᱟᱜ ᱟᱠᱟᱫᱟ᱾ ᱟᱨ ᱫᱤᱥᱚᱢ ᱦᱚᱲ ᱠᱚ ᱱᱚᱜᱼᱚ ᱱᱚᱣᱟ ᱠᱚᱨᱮ ᱢᱮᱱᱟᱜ ᱟᱠᱟᱫ ᱠᱚᱣᱟ ᱧᱮᱧᱮᱞ ᱵᱟᱠᱷᱨᱟ ᱛᱮ, ᱛᱤᱨᱮ ᱱᱟᱦᱟᱜ ᱠᱚ ᱚᱰᱚᱠᱮᱭᱟ᱾ ᱢᱟᱢᱩ ᱛᱟᱠᱚ ᱱᱟᱜ ᱠᱚ ᱦᱮᱡ ᱧᱚᱜ ᱠᱟᱱᱟ ᱱᱚᱰᱮ ᱱᱩᱠᱩ ᱚᱱᱟ ᱠᱚ ᱦᱮᱡ ᱥᱮᱴᱮᱨ ᱟᱠᱟᱱᱟ ᱡᱚᱠᱷᱚᱱ ᱜᱷᱚᱴᱚᱱᱟ ᱦᱩᱭ ᱟᱠᱟᱱᱟ ᱚᱱᱠᱟ᱾ ᱟᱨ ᱱᱚᱜᱼᱚᱭ ᱱᱚᱝᱠᱟ ᱱᱤᱛᱚᱜ ᱫᱚ ᱟᱵᱚ ᱱᱟᱦᱟᱜ ᱯᱩᱨᱟᱹᱯᱩᱨᱤ ᱱᱟᱦᱟᱜ ᱱᱚᱣᱟ ᱥᱩᱨ ᱱᱟᱦᱟᱜ ᱵᱚ ᱥᱮᱴᱮᱨ ᱮᱱᱟ᱾ ᱱᱚᱣᱟ ᱡᱟᱦᱟᱸ ᱡᱟᱭᱜᱟ ᱨᱮ ᱱᱟᱦᱟᱜ ᱠᱚ ᱯᱟᱱᱛᱮ ᱠᱟᱱᱟ, ᱩᱱᱤ ᱡᱟᱦᱟᱱᱟᱜ ᱮ ᱩᱱᱩᱢ ᱟᱠᱟᱱᱟ ᱚᱱᱠᱟ ᱱᱟᱦᱟᱜ ᱠᱚ ᱞᱟᱹᱭ ᱵᱟᱲᱟᱭᱮᱫᱼᱟ, ᱦᱮᱸ ᱥᱮ᱾ ᱟᱨ ᱦᱚᱲ ᱠᱚ ᱱᱟᱦᱟᱜ ᱱᱚᱛᱮ ᱨᱮ ᱱᱟᱦᱟᱜ ᱦᱮᱡ ᱵᱟᱲᱟ ᱧᱚᱜ ᱟᱠᱟᱱ ᱜᱮᱭᱟ ᱠᱚ, ᱱᱚᱛᱮ ᱱᱟᱦᱟᱜ ᱯᱮ ᱧᱮᱞ ᱫᱟᱲᱮᱭᱟᱠᱚ ᱠᱟᱱ ᱜᱮᱭᱟ ᱱᱩᱠᱩ ᱫᱷᱟᱨᱟ᱾ ᱟᱨ ᱱᱚᱛᱮ ᱱᱟᱦᱟᱜ ᱯᱩᱨᱟᱹ ᱯᱟᱱᱛᱮ ᱪᱟᱹᱞᱩ ᱟᱠᱟᱱᱟ ᱫᱟᱜ ᱛᱟᱞᱟᱨᱮ, ᱢᱟᱱᱮ ᱰᱮᱢ ᱵᱷᱤᱛᱤᱨ ᱨᱮ ᱫᱟᱜ ᱛᱟᱞᱟᱨᱮ ᱵᱚᱞᱚ ᱠᱟᱛᱮᱫ ᱯᱩᱨᱟᱹ ᱯᱟᱱᱛᱮ ᱠᱚ ᱪᱟᱹᱞᱩ ᱟᱠᱟᱱᱟ᱾ ᱛᱚ ᱫᱮᱞᱟ ᱚᱱᱛᱮ ᱜᱮ ᱱᱟᱦᱟᱜ ᱤᱧ ᱤᱫᱤᱭᱮᱫ ᱵᱚᱱᱟ, ᱚᱱᱟ ᱥᱩᱨ ᱫᱷᱟᱨᱟ ᱠᱷᱚᱱᱟᱜ ᱤᱧ ᱧᱮᱞ ᱦᱚᱪᱚᱭᱮᱫ ᱵᱚᱱᱟ᱾ ᱫᱤᱥᱚᱢ ᱦᱚᱲ ᱠᱚᱯᱮ ᱧᱮᱞ ᱫᱟᱲᱮᱭᱟᱠᱚ ᱠᱟᱱ ᱜᱮᱭᱟ, ᱱᱤᱛᱚᱜ ᱢᱮᱱᱟᱜ ᱟᱠᱟᱫ ᱠᱚᱜᱮᱭᱟ ᱱᱚᱰᱮ, ᱦᱮᱸ ᱥᱮ᱾ ᱟᱨ ᱨᱩᱣᱟᱹᱲ ᱠᱟᱱᱟ ᱠᱚ ᱱᱤᱛᱚᱜ ᱫᱚ, ᱮᱱᱟᱝ ᱠᱷᱚᱱ ᱯᱟᱞᱮᱱ ᱱᱩᱠᱩ ᱫᱚ ᱢᱮᱱᱟᱜ ᱟᱠᱟᱫ ᱠᱚᱣᱟ᱾ ᱱᱤᱛᱚᱜ ᱫᱚ ᱧᱮᱞ ᱵᱟᱲᱟ ᱠᱟᱛᱮᱫ ᱵᱟᱠᱚ ᱧᱟᱢ ᱫᱟᱲᱮᱭᱟᱭ ᱠᱟᱱᱟ ᱥᱮ, ᱚᱱᱟ ᱠᱷᱟᱹᱛᱤᱨ ᱱᱤᱛᱚᱜ ᱫᱚ ᱱᱩᱠᱩ ᱫᱚ ᱱᱟᱦᱟᱜ ᱠᱚ ᱨᱩᱣᱟᱹᱲ ᱠᱟᱱᱟ ᱚᱲᱟᱜ ᱥᱮᱫ ᱯᱟᱞᱮᱱᱚᱜ᱾ ᱟᱨ ᱱᱚᱜᱼᱚ ᱱᱚᱣᱟ ᱠᱚᱨᱮ ᱢᱮᱱᱟᱜ ᱟᱠᱟᱫ ᱠᱚᱣᱟ᱾ ᱜᱚᱴᱟ ᱱᱚᱜᱼᱚ ᱱᱚᱝᱠᱟ ᱯᱩᱨᱟᱹ ᱠᱚ ᱪᱷᱩᱴᱟᱹᱣ ᱠᱟᱱᱟ ᱯᱟᱱᱛᱮ ᱵᱟᱠᱷᱨᱟ ᱛᱮ᱾ ᱱᱩᱠᱩ ᱯᱩᱱ ᱦᱚᱲ ᱢᱮᱱᱟᱜ ᱟᱠᱟᱫ ᱠᱚᱣᱟ ᱱᱚᱣᱟ ᱨᱮ, ᱟᱨ ᱪᱷᱩᱴᱟᱹᱣ ᱟᱠᱟᱱᱟ ᱠᱚ ᱱᱚᱜᱼᱚ ᱱᱚᱝᱠᱟ᱾ ᱜᱚᱴᱟ ᱱᱟᱦᱟᱜ ᱚᱱᱟᱛᱮ ᱱᱟᱦᱟᱜ ᱠᱚ ᱜᱟᱹᱨᱤ ᱠᱟᱱᱟ ᱯᱟᱞᱮᱱᱚᱜ, ᱚᱱᱠᱟ ᱢᱟ ᱡᱟᱦᱟᱱᱟᱜ ᱠᱚᱢᱟ ᱱᱟᱦᱟᱜ ᱵᱟᱭ ᱧᱮᱞᱚᱜ ᱠᱟᱱᱟ᱾ ᱚᱱᱟ ᱜᱟᱹᱨᱤ ᱵᱤᱰᱟᱹᱣ ᱠᱟᱱᱟ ᱠᱚ ᱯᱟᱞᱮᱱᱚᱜ, ᱚᱱᱟᱛᱮ ᱱᱟᱦᱟᱜ ᱠᱚ ᱜᱟᱹᱨᱤ ᱠᱟᱱᱟ᱾ ᱦᱟᱱᱮ ᱛᱟᱨᱟ ᱯᱮ ᱧᱮᱞ ᱠᱮᱜᱼᱟ, ᱪᱟᱯᱟᱫ ᱠᱮᱜᱼᱟ ᱱᱟᱦᱟᱜ ᱮ᱾ ᱚᱱᱟᱛᱮ ᱱᱟᱦᱟᱜ ᱩᱱᱠᱩ ᱱᱟᱦᱟᱜ ᱠᱚ ᱜᱟᱹᱨᱤ ᱠᱟᱱᱟ᱾ ᱯᱟᱪᱷᱮᱫ ᱚᱱᱟᱛᱮ ᱚᱱᱟ ᱵᱟᱹᱬᱥᱤ ᱞᱮᱠᱟᱱᱟᱜ ᱛᱮ ᱯᱟᱞᱮᱱᱚᱜ, ᱚᱱᱟ ᱡᱩᱫᱤ ᱵᱟᱹᱬᱥᱤ ᱧᱟᱢ ᱮᱱᱟᱭ, ᱮᱱᱠᱷᱟᱱ ᱢᱟ ᱱᱟᱦᱟᱜ ᱵᱟᱰᱟᱭᱚᱜᱼᱟ ᱡᱮ ᱱᱚᱣᱟ ᱡᱟᱭᱜᱟ ᱨᱮ ᱱᱟᱦᱟᱜ ᱢᱮᱱᱟᱜ ᱟᱠᱟᱫᱮᱭᱟ ᱢᱮᱱᱛᱮ᱾ ᱟᱨ ᱱᱤᱛᱚᱜ ᱱᱚᱣᱟ ᱯᱮ ᱧᱮᱞᱮᱫᱼᱟ ᱴᱤᱭᱩ, ᱱᱚᱣᱟ ᱫᱚ ᱱᱟᱦᱟᱜ ᱩᱱᱠᱤᱱᱟᱜ ᱜᱮ, ᱡᱟᱦᱟᱸ ᱪᱮ ᱱᱚᱰᱮ ᱱᱟᱦᱟᱜ ᱠᱤᱱ ᱵᱚᱸᱜᱟ ᱛᱟᱞᱟ ᱟᱠᱟᱱᱟ, ᱩᱱᱠᱤᱱᱟᱜ ᱴᱤᱭᱩ ᱠᱟᱱ ᱜᱮᱭᱟ᱾ ᱱᱤᱛᱚᱜ ᱫᱷᱟᱹᱵᱤᱡ ᱱᱟᱦᱟᱜ ᱱᱚᱣᱟ ᱫᱚ ᱵᱟᱠᱚ ᱚᱰᱚᱠ ᱟᱠᱟᱫᱼᱟ, ᱱᱚᱣᱟ ᱫᱚ ᱱᱟᱦᱟᱜ ᱚᱸᱰᱮ ᱜᱮ ᱢᱮᱱᱟᱜ ᱟᱠᱟᱫᱼᱟ᱾ ᱱᱚᱣᱟ ᱫᱚ ᱢᱤᱫ ᱫᱷᱟᱨᱮ ᱥᱮᱫ ᱱᱤᱛᱚᱜ ᱫᱚ ᱱᱟᱦᱟᱜ ᱦᱚᱭᱮᱜᱼᱟᱭ ᱪᱮ, ᱱᱤᱛᱚᱜ ᱫᱚ ᱱᱟᱦᱟᱜ ᱚᱱᱛᱮ ᱚᱰᱚᱠ ᱧᱚᱜ ᱟᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱱᱟᱦᱟᱜ ᱱᱚᱛᱮ ᱨᱮ ᱱᱟᱹᱭ ᱢᱮᱱᱟᱭᱟ ᱵᱟᱵᱟ ᱦᱚᱲ, ᱜᱟᱯᱟᱞᱢᱟᱨᱟᱣ ᱧᱚᱜᱚᱜᱼᱟ ᱵᱚ, ᱦᱮᱸ ᱥᱮ, ᱛᱤᱱᱨᱮ ᱱᱚᱣᱟ ᱜᱷᱚᱴᱚᱱᱟ ᱠᱚ ᱦᱩᱭ ᱟᱠᱟᱱᱟ ᱟᱨ ᱚᱠᱟ ᱨᱤᱱᱤᱡ ᱠᱟᱱᱟᱭ ᱦᱚᱲ᱾ ᱟᱪᱪᱷᱟ ᱵᱟ, ᱟᱹᱵᱤᱱᱟᱜ ᱚᱲᱟᱜ ᱫᱚ ᱚᱠᱟᱨᱮ? ᱰᱮᱵᱨᱟᱰᱤ᱾ ᱟᱹᱵᱤᱱ ᱫᱚ ᱰᱮᱵᱨᱟᱰᱤ᱾ ᱟᱪᱪᱷᱟ, ᱦᱳᱭ᱾ ᱱᱚᱣᱟ ᱥᱩᱨ ᱜᱮ ᱱᱟᱦᱟᱜ? ᱦᱳᱭ, ᱥᱩᱨ ᱨᱮᱜᱮ, ᱵᱷᱤᱲᱟᱹ ᱨᱮᱜᱮ᱾ ᱦᱳᱭ, ᱱᱚᱣᱟ ᱯᱩᱨᱟᱹ ᱱᱚᱣᱟ ᱰᱮᱢ ᱵᱷᱤᱲᱟᱹ ᱨᱮᱜᱮ᱾ ᱵᱷᱤᱲᱟᱹ ᱨᱮᱜᱮ᱾ ᱟᱪᱪᱷᱟ, ᱟᱨ ᱱᱚᱣᱟ ᱰᱮᱢ ᱫᱚ ᱱᱟᱦᱟᱜ ᱯᱩᱠᱷᱩᱨᱤᱭᱟᱹ ᱰᱮᱢ ᱧᱩᱛᱩᱢ ᱛᱮ ᱢᱮᱱᱟᱜᱼᱟ ᱪᱮ? ᱦᱳᱭ, ᱯᱩᱠᱷᱩᱨᱤᱭᱟᱹ ᱰᱮᱢ ᱧᱩᱛᱩᱢ ᱛᱮᱜᱮ ᱪᱮ? ᱟᱪᱪᱷᱟ, ᱡᱟᱦᱟᱸ ᱱᱚᱣᱟ ᱜᱷᱚᱴᱚᱱᱟ ᱦᱩᱭ ᱟᱠᱟᱱᱟ, ᱡᱟᱦᱟᱸ ᱠᱚ ᱞᱟᱹᱭᱮᱜᱼᱟ, ᱦᱟᱲᱟᱢ ᱦᱚᱲ ᱜᱮ ᱯᱟᱞᱮ ᱱᱚᱜᱼᱚᱭ ᱩᱱᱩᱢ ᱟᱠᱟᱱᱟ ᱪᱮ ᱚᱠᱟ ᱞᱮᱠᱟ? ᱦᱳᱭ, ᱦᱳᱭ᱾ ᱦᱟᱲᱟᱢ ᱦᱚᱲ ᱜᱮ? ᱦᱟᱲᱟᱢ ᱦᱚᱲ ᱜᱮ, ᱢᱟᱱᱮ ᱵᱚᱭᱚᱥ ᱦᱚᱲ ᱜᱮ᱾ ᱵᱚᱭᱚᱥ ᱦᱚᱲ ᱜᱮ᱾ ᱦᱳᱭ᱾ ᱚᱠᱟ ᱨᱤᱱᱤᱡ ᱠᱟᱱᱟᱭ? ᱥᱟᱫᱚᱢ ᱨᱤᱱᱤᱡ᱾ ᱥᱟᱫᱚᱢ ᱨᱤᱱᱤᱡ? ᱦᱳᱭ᱾ ᱟᱪᱪᱷᱟ, ᱛᱚ ᱛᱤᱱ ᱡᱚᱠᱷᱚᱱ ᱱᱚᱣᱟ ᱜᱷᱚᱴᱚᱱᱟ ᱫᱚ ᱦᱩᱭ ᱟᱠᱟᱱᱟ? ᱦᱳᱭ, 7 ᱵᱟᱡᱮ ᱦᱤᱥᱟᱹᱵ᱾ 7 ᱵᱟᱡᱮ ᱞᱮᱠᱟ? ᱟᱪᱪᱷᱟ, ᱛᱚ ᱱᱚᱛᱮ ᱫᱚ ᱚᱠᱟ ᱦᱟᱹᱠᱩ ᱜᱚᱡ ᱮ ᱦᱮᱡ ᱞᱮᱱᱟ ᱪᱮ ᱚᱠᱟ ᱱᱚᱛᱮ ᱪᱮᱫ ᱵᱟᱜᱟᱱ ᱚᱠᱟᱭ ᱪᱟᱥ ᱵᱟᱲᱟ ᱱᱚᱝᱠᱟ ᱧᱮᱧᱮᱞ ᱪᱮ ᱚᱠᱟ ᱞᱮᱠᱟ? ᱵᱟᱝᱟ, ᱦᱟᱹᱠᱩ ᱜᱚᱡ ᱜᱮ ᱦᱮᱡ ᱞᱮᱱᱟᱭ, ᱯᱟᱹᱥᱤ ᱡᱟᱞᱟᱢᱮ ᱚᱰᱟᱣ ᱞᱮᱜᱼᱟ᱾ ᱟᱪᱪᱷᱟ, ᱯᱟᱹᱥᱤ ᱡᱟᱞᱟᱢ᱾ ᱟᱫᱷᱟ ᱫᱚᱭ ᱚᱰᱚᱠ ᱞᱮᱜᱼᱟ᱾ ᱟᱪᱪᱷᱟ, ᱟᱫᱷᱟ ᱫᱚᱭ ᱚᱰᱚᱠ ᱞᱮᱜᱼᱟ᱾ ᱦᱳᱭ᱾ ᱟᱨ ᱚᱱᱟ ᱯᱚᱨᱮ ᱫᱚ ᱱᱟᱦᱟᱜ ᱦᱚᱲ ᱫᱚ ᱵᱟᱹᱪᱩᱜ ᱟᱠᱟᱫᱮᱭᱟ᱾ ᱵᱟᱹᱪᱩᱜ ᱜᱮᱭᱟ, ᱦᱳᱭ᱾ ᱮᱠᱞᱟ ᱜᱮ ᱦᱮᱡ ᱞᱮᱱᱟᱭ ᱪᱮ ᱚᱠᱚᱭ ᱥᱟᱞᱟᱜ? ᱮᱠᱞᱟ ᱜᱮ ᱦᱮᱡ ᱞᱮᱱᱟᱭ᱾ ᱮᱠᱞᱟ ᱜᱮ? ᱦᱳᱭ᱾ ᱟᱨ ᱛᱟᱭᱚᱢ ᱠᱚᱛᱮ ᱟᱫᱚᱢ ᱫᱚᱠᱚ ᱦᱮᱡ ᱞᱮᱱᱟ᱾ ᱦᱳᱭ, ᱦᱳᱭ᱾ ᱟᱫᱚ ᱱᱟᱦᱟᱜ ᱱᱤᱛᱚᱜ ᱱᱟᱦᱟᱜ ᱵᱟᱹᱪᱩᱜ ᱟᱠᱟᱫᱮᱭᱟ᱾ ᱵᱟᱹᱪᱩᱜ ᱟᱠᱟᱫᱮᱭᱟ, ᱦᱳᱭ, ᱱᱤᱛᱚᱜ ᱫᱷᱟᱹᱵᱤᱡ ᱱᱟᱦᱟᱜ᱾ ᱟᱪᱪᱷᱟ, ᱩᱱᱤ ᱫᱚ ᱥᱟᱱᱛᱟᱲ ᱞᱟᱲᱠᱟ ᱪᱮ ᱮᱴᱟᱜ ᱡᱟᱹᱛᱤ ᱠᱟᱱᱟᱭ? ᱦᱳᱭ, ᱥᱟᱱᱛᱟᱲ ᱦᱚᱲ ᱜᱮ᱾ ᱥᱟᱱᱛᱟᱲ ᱦᱚᱲ ᱠᱟᱱ ᱜᱮᱭᱟᱭ ᱥᱮ? ᱦᱳᱭ᱾ ᱟᱪᱪᱷᱟ, ᱥᱟᱫᱚᱢ ᱦᱚᱸ ᱱᱟᱦᱟᱜ ᱱᱚᱣᱟ ᱥᱩᱨ ᱨᱮᱜᱮ ᱢᱮᱱᱟᱜ ᱟᱠᱟᱫ, ᱢᱟᱱᱮ ᱱᱚᱣᱟ ᱵᱷᱤᱲᱟᱹᱣ ᱨᱮᱜᱮ᱾ ᱦᱳᱭ, ᱱᱚᱣᱟ ᱰᱮᱢ ᱵᱷᱤᱲᱟᱹᱣ ᱨᱮᱜᱮ᱾ ᱦᱳᱭ᱾ ᱢᱤᱫ ᱥᱮᱫ ᱨᱮᱫᱚ ᱰᱮᱵᱨᱟᱰᱤ ᱢᱮᱱᱟᱜ ᱟᱠᱟᱫ, ᱢᱤᱫ ᱥᱮᱫ ᱨᱮ ᱱᱚᱛᱮ ᱥᱟᱫᱚᱢ ᱢᱮᱱᱟᱜ ᱟᱠᱟᱫ, ᱟᱨᱦᱚᱸ ᱞᱟᱛᱟᱨ ᱥᱮᱱ ᱯᱩᱠᱷᱩᱨᱤᱭᱟᱹ ᱟᱹᱛᱩ ᱢᱮᱱᱟᱜ ᱟᱠᱟᱫ᱾ ᱛᱚ ᱰᱮᱢ ᱫᱚ ᱱᱟᱦᱟᱜ ᱯᱩᱠᱷᱩᱨᱤᱭᱟᱹ ᱰᱮᱢ ᱧᱩᱛᱩᱢ ᱛᱮᱜᱮ ᱢᱮᱱᱟᱜ ᱟᱠᱟᱫ, ᱦᱮᱸ ᱥᱮ? ᱧᱩᱛᱩᱢ ᱛᱮᱜᱮ ᱢᱮᱱᱟᱜᱼᱟ, ᱦᱳᱭ᱾ ᱟᱪᱪᱷᱟ, ᱛᱚ ᱚᱱᱠᱟ ᱠᱚ ᱱᱟᱦᱟᱜ ᱱᱩᱠᱩ ᱱᱟᱦᱟᱜ ᱠᱚ ᱦᱮᱡ ᱵᱟᱲᱟ ᱟᱠᱟᱱᱟ, ᱱᱩᱠᱩ ᱫᱚ ᱯᱷᱟᱭᱟᱨ ᱵᱟᱞᱟ᱾ ᱦᱳᱭ, ᱦᱳᱭ, ᱯᱷᱟᱭᱟᱨ ᱵᱟᱞᱟ ᱠᱚ ᱦᱮᱡ ᱯᱷᱟᱭᱟᱨ ᱵᱟᱞᱟ ᱠᱚ, ᱟᱪᱪᱷᱟ᱾ ᱛᱤᱨᱮᱠᱚ ᱦᱮᱡ ᱟᱠᱟᱱᱟ? ᱦᱳᱭ, 11ᱴᱟ ᱨᱮᱠᱚ ᱦᱮᱡ ᱟᱠᱟᱱᱟ, ᱟᱫᱚ ᱫᱟᱠᱟ ᱡᱚᱢ ᱠᱚ ᱪᱟᱞᱟᱣ ᱞᱮᱱᱟ, ᱟᱨᱦᱚᱸ ᱱᱤᱛᱚᱜ ᱠᱚ ᱵᱚᱞᱚ ᱨᱩᱣᱟᱹᱲ ᱟᱠᱟᱱᱟ᱾ ᱟᱪᱪᱷᱟ, ᱢᱟᱱᱮ 11ᱴᱟ ᱨᱮᱠᱚ ᱦᱮᱡ ᱞᱮᱱᱟ, ᱢᱟᱱᱮ ᱱᱤᱛᱚᱜ ᱫᱷᱟᱹᱵᱤᱡ ᱛᱮ ᱱᱟᱦᱟᱜ ᱠᱚ ᱪᱷᱩᱴᱟᱹᱣ ᱟᱠᱟᱱ ᱜᱮᱭᱟ, ᱪᱷᱩᱴᱟᱹᱣ ᱟᱠᱟᱱ ᱜᱮᱭᱟ ᱠᱚ, ᱵᱟᱠᱚ ᱧᱟᱢ ᱟᱠᱟᱫ ᱦᱳᱭ, ᱱᱤᱛᱚᱜ 4ᱴᱟ ᱦᱩᱭᱩᱜ ᱠᱟᱱ ᱨᱮᱦᱚᱸ, ᱢᱟᱱᱮ ᱱᱩᱠᱩ ᱱᱟᱦᱟᱜ ᱢᱮᱱᱟᱜ ᱟᱠᱟᱫ ᱠᱚᱜᱮᱭᱟ, ᱯᱟᱱᱛᱮ ᱠᱚ ᱪᱷᱩᱴᱟᱹᱣ ᱟᱠᱟᱱ ᱜᱮᱭᱟ, ᱛᱚ ᱟᱹᱣᱨᱤ ᱠᱚ ᱧᱟᱢᱮ ᱜᱮᱭᱟ᱾ ᱦᱳᱭ᱾ ᱟᱨ ᱩᱱᱠᱩ ᱯᱩᱞᱤᱥ ᱠᱚᱦᱚᱸ ᱱᱟᱦᱟᱜ ᱠᱚ ᱦᱮᱡ ᱵᱟᱲᱟ ᱟᱠᱟᱱ ᱜᱮᱭᱟ, ᱚᱱᱛᱮ ᱠᱚᱨᱮ ᱦᱚᱸ ᱩᱱᱠᱩ ᱦᱚᱸ ᱱᱟᱦᱟᱜ ᱥᱮᱯᱴᱤ ᱵᱟᱠᱷᱨᱟ ᱱᱟᱦᱟᱜ ᱠᱚ ᱦᱮᱡ ᱟᱠᱟᱱ ᱜᱮᱭᱟ, ᱦᱟᱯᱮ ᱥᱮ ᱧᱟᱢᱚᱜ ᱠᱟᱱᱟ ᱪᱮ ᱵᱟᱭ ᱧᱟᱢᱚᱜ ᱠᱟᱱᱟ, ᱩᱱᱠᱩ ᱢᱟ ᱱᱟᱦᱟᱜ ᱛᱟᱦᱮᱸ ᱫᱚᱨᱠᱟᱨ ᱠᱟᱱ ᱜᱮᱭᱟ ᱡᱚᱠᱷᱚᱱ ᱜᱷᱚᱴᱚᱱᱟ ᱦᱩᱭ ᱟᱠᱟᱱᱟ᱾ ᱛᱚ ᱱᱚᱣᱟ ᱫᱚ ᱢᱟᱲᱟᱝ ᱠᱚᱫᱚ ᱦᱩᱭ ᱵᱟᱲᱟ ᱟᱠᱟᱱᱟ ᱪᱮ ᱵᱟᱝ ᱜᱮ? ᱦᱳᱭ, ᱢᱟᱲᱟᱝ ᱢᱤᱫ ᱫᱷᱟᱣ ᱦᱩᱭ ᱞᱮᱱᱟ ᱫᱚ, ᱫᱤᱱ ᱧᱚᱜ ᱨᱮ ᱩᱱᱤ ᱫᱚ᱾ ᱟᱪᱪᱷᱟ, ᱟᱹᱰᱤ ᱫᱤᱱ ᱫᱷᱟᱨᱟ ᱨᱮᱜᱮ? ᱦᱳᱭ, ᱫᱤᱱ ᱫᱷᱟᱨᱟ ᱨᱮᱜᱮ᱾ ᱟᱪᱪᱷᱟ, ᱩᱱᱤ ᱫᱚ ᱱᱚᱝᱠᱟ ᱜᱮ ᱱᱩᱭ ᱩᱱᱩᱢ ᱪᱮ ᱚᱠᱟ ᱞᱮᱠᱟ? ᱩᱱᱤ ᱦᱚᱸᱭ ᱩᱱᱩᱢᱮᱱᱟ ᱫᱚ, ᱰᱟᱝᱨᱤᱭ ᱩᱢᱮᱫ ᱠᱚ ᱛᱟᱦᱮᱸᱫ᱾ ᱟᱪᱪᱷᱟ, ᱩᱱᱤ ᱫᱚᱠᱚ ᱧᱟᱢ ᱠᱮᱫᱮᱭᱟ ᱪᱮ ᱵᱟᱝ ᱜᱮ? ᱦᱳᱭ, ᱧᱟᱢ ᱮᱱᱟᱭ ᱩᱱᱤ ᱫᱚ᱾ ᱩᱱᱤ ᱫᱚ ᱧᱟᱢ ᱮᱱ ᱜᱮᱭᱟᱭ᱾ ᱦᱳᱭ᱾ ᱟᱪᱪᱷᱟ, ᱛᱚ ᱩᱱ ᱡᱚᱦᱚᱜ ᱫᱚ ᱢᱟᱱᱮ ᱟᱡ ᱟᱹᱛᱩ ᱦᱚᱲ ᱠᱚ ᱧᱟᱢ ᱠᱮᱫᱮᱭᱟ ᱪᱮ ᱱᱚᱝᱠᱟ ᱠᱚ ᱦᱮᱡ ᱞᱮᱱᱟ? ᱦᱳᱭ, ᱟᱹᱛᱩ ᱦᱚᱲ ᱜᱮ ᱯᱟᱞᱮ ᱠᱚ ᱧᱟᱢ ᱠᱮᱫᱮᱭᱟ᱾ ᱟᱪᱪᱷᱟ᱾ ᱦᱳᱭ, ᱟᱹᱞᱤᱧ ᱦᱚᱸ ᱩᱱ ᱡᱚᱦᱚᱜ ᱵᱟᱹᱞᱤᱧ ᱦᱮᱡ ᱞᱮᱱᱟ᱾ ᱟᱪᱪᱷᱟ᱾ ᱦᱳᱭ, ᱦᱳᱭ᱾ ᱦᱳᱭ, ᱦᱳᱭ᱾ ᱱᱚᱜᱼᱚ ᱱᱚᱝᱠᱟ ᱟᱹᱰᱤ, ᱢᱟᱱᱮ, ᱪᱮᱫ ᱞᱤᱧ ᱢᱮᱱᱟ, ᱱᱚᱜᱼᱚ ᱱᱚᱝᱠᱟ ᱦᱟᱹᱠᱩ ᱜᱚᱡ ᱟᱥᱟᱛᱮ ᱦᱮᱡ ᱞᱮᱱᱟ ᱠᱤᱱ, ᱟᱨ ᱱᱚᱜᱼᱚ ᱱᱚᱝᱠᱟ ᱱᱟᱦᱟᱜ ᱠᱤᱱ ᱫᱚ ᱱᱟᱦᱟᱜ ᱩᱱᱠᱤᱱ ᱵᱟᱹᱪᱩᱜ ᱟᱠᱟᱫ ᱠᱤᱱᱟ, ᱠᱟᱛᱷᱟ ᱫᱚ ᱵᱚᱸᱜᱟ ᱛᱟᱞᱟᱭᱮᱱᱟ ᱠᱤᱱ᱾ ᱛᱚ ᱩᱱᱟᱹᱜ ᱢᱟ ᱱᱟᱦᱟᱜ ᱵᱟᱵᱚ ᱞᱟᱹᱭ ᱴᱷᱤᱠᱟᱹ ᱠᱟᱱᱟ ᱡᱮ ᱟᱹᱠᱤᱱ ᱦᱟᱸᱜ ᱱᱚᱰᱮ ᱢᱮᱱᱟᱜ ᱟᱠᱟᱫ ᱠᱤᱱ ᱜᱮᱭᱟ ᱢᱮᱱᱛᱮ, ᱪᱮ ᱚᱠᱟ ᱥᱮᱫ ᱠᱤᱱ ᱧᱤᱨ ᱮᱱᱟ ᱥᱮ ᱱᱟ ᱪᱮ ᱚᱱᱠᱟ ᱫᱚ ᱵᱟᱝ ᱜᱮ? ᱚᱱᱠᱟ ᱢᱟ ᱵᱟᱝᱟ, ᱧᱤᱨ ᱦᱤᱥᱟᱹᱵ ᱢᱟ ᱵᱟᱵᱚ ᱫᱷᱚᱨᱟ ᱟᱠᱟᱫ ᱠᱤᱱᱟ ᱱᱟᱦᱟᱜ᱾ ᱦᱳᱭ, ᱦᱳᱭ᱾ ᱦᱳᱭ᱾ ᱟᱪᱪᱷᱟ, ᱚᱱᱮ ᱚᱱᱠᱟᱱᱟᱜ ᱜᱷᱚᱴᱚᱱᱟ ᱫᱚ ᱦᱩᱭ ᱟᱠᱟᱱᱟ᱾ ᱦᱩᱭ ᱟᱠᱟᱱᱟ, ᱦᱳᱭ᱾ ᱟᱪᱪᱷᱟ᱾ ᱟᱫᱚ ᱫᱷᱟᱹᱵᱤᱡ ᱛᱮ ᱯᱟᱱᱛᱮ ᱠᱷᱚᱱᱟᱜ ᱪᱷᱩᱴᱟᱹᱣ ᱟᱠᱟᱱ ᱜᱮᱭᱟ ᱠᱚ᱾ ᱪᱷᱩᱴᱟᱹᱣ ᱟᱠᱟᱱ ᱜᱮᱭᱟ ᱠᱚ ᱱᱤᱛᱚᱝ ᱫᱷᱟᱹᱵᱤᱡ᱾ ᱦᱳᱭ᱾ ᱱᱤᱛᱚᱜ ᱫᱚ ᱱᱟᱦᱟᱜ ᱠᱚ ᱚᱰᱚᱠᱚᱜ ᱠᱟᱱᱟ, ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱦᱮᱸ ᱥᱮ᱾ ᱱᱤᱛᱚᱜ ᱫᱚ ᱱᱟᱦᱟᱜ ᱠᱚ ᱵᱷᱟᱜᱟᱣ ᱜᱚᱫ ᱮᱱᱟ, ᱢᱮᱱ ᱫᱚ ᱱᱟᱦᱟᱜ ᱱᱤᱛᱚᱜ ᱫᱚ ᱱᱟᱦᱟᱜ ᱠᱚ ᱯᱟᱱᱛᱮ ᱵᱷᱟᱜᱟᱣ ᱜᱚᱫ ᱮᱱᱟ ᱱᱤᱛᱚᱜ ᱫᱚ᱾ ᱱᱤᱛᱚᱜ ᱫᱚ ᱱᱟᱦᱟᱜ, ᱟᱨ ᱱᱤᱛᱚᱜ ᱫᱚ ᱴᱟᱭᱤᱢ ᱠᱚ ᱟᱹᱰᱤ ᱜᱟᱱ ᱱᱟᱦᱟᱜ ᱦᱩᱭᱱᱟ ᱪᱮ, ᱚᱱᱟ ᱠᱷᱟᱹᱛᱤᱨ ᱱᱤᱛᱚᱜ ᱫᱚ ᱱᱟᱦᱟᱜ ᱠᱚ ᱱᱚᱜᱼᱚ ᱱᱚᱝᱠᱟ ᱱᱤᱛᱚᱜ ᱫᱚ ᱱᱟᱦᱟᱜ ᱠᱚ ᱚᱰᱚᱠᱚᱜ ᱠᱟᱱᱟ ᱱᱩᱠᱩ᱾ ᱤᱱᱟᱹᱜ ᱜᱮ ᱛᱮᱦᱮᱧ ᱫᱚ ᱱᱟᱦᱟᱜ ᱠᱚ ᱯᱟᱱᱛᱮᱭᱟ, ᱧᱮᱞᱮᱫᱼᱟ ᱱᱟᱦᱟᱜ ᱠᱚ ᱜᱟᱯᱟ ᱚᱠᱟ ᱞᱮᱠᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱜᱮ ᱱᱟᱦᱟᱜ ᱠᱚ ᱫᱮᱡ ᱞᱮᱱᱟ ᱱᱩᱠᱩ, ᱱᱚᱣᱟ ᱛᱮᱜᱮ ᱱᱟᱦᱟᱜ ᱠᱚ ᱯᱟᱱᱛᱮ ᱵᱟᱲᱟᱭ ᱠᱟᱱᱟ ᱛᱟᱦᱮᱱᱚᱜ᱾ ᱛᱚ ᱵᱟᱠᱚ ᱧᱟᱢ ᱞᱮᱫᱟ, ᱱᱤᱛᱚᱜ ᱫᱚ ᱱᱟᱦᱟᱜ ᱠᱚ ᱚᱰᱚᱠ ᱮᱱᱟ, ᱱᱤᱛᱚᱜ ᱫᱚ ᱤᱱᱟᱹᱜ ᱜᱮ ᱱᱟᱦᱟᱜ ᱠᱚ ᱯᱟᱱᱛᱮᱭᱟ ᱯᱟᱞᱮᱱᱚᱜ᱾ ᱪᱮᱫᱟᱜ ᱥᱮ ᱛᱚ ᱟᱹᱰᱤ ᱜᱟᱱ ᱱᱟᱦᱟᱜ ᱴᱟᱭᱤᱢ ᱠᱚ ᱦᱩᱭᱱᱟ, ᱱᱤᱛᱚᱜ ᱱᱟᱦᱟᱜ ᱧᱤᱫᱟᱹ ᱪᱮᱛᱟᱱ ᱨᱮ ᱱᱟᱦᱟᱜ ᱢᱮᱱᱟᱜ ᱟᱠᱟᱜᱼᱟ᱾ ᱱᱚᱛᱮ ᱠᱟᱹᱴᱤᱡ᱾ ᱪᱮᱫ ᱞᱮᱠᱟ ᱦᱚᱲ ᱠᱚ ᱦᱮᱡ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ, ᱧᱮᱧᱮᱞ ᱵᱟᱠᱷᱨᱟ ᱛᱮ᱾ ᱱᱚᱜᱼᱚ ᱱᱚᱝᱠᱟ ᱧᱮᱞ ᱦᱚᱪᱚ ᱠᱮᱫ ᱯᱮᱭᱟᱹᱧ, ᱡᱟᱦᱟᱸ ᱪᱮ ᱱᱚᱣᱟ ᱯᱩᱠᱷᱩᱨᱤᱭᱟᱹ ᱰᱮᱢ ᱨᱮ ᱱᱚᱜᱼᱚ ᱱᱚᱝᱠᱟ ᱜᱷᱚᱴᱚᱱᱟ ᱦᱩᱭ ᱟᱠᱟᱱᱟ ᱮᱱᱟᱝ 7 ᱵᱟᱡᱮ᱾ ᱩᱱᱤ ᱱᱟᱦᱟᱜ ᱵᱚ ᱠᱩᱞᱤ ᱧᱚᱜ ᱠᱮᱫᱟ, ᱩᱱᱤ ᱵᱟᱵᱟ ᱦᱚᱲᱮ ᱞᱟᱹᱭ ᱠᱮᱜᱼᱟ ᱱᱚᱜᱼᱚᱭ ᱱᱚᱝᱠᱟ ᱦᱮᱸ ᱪᱮ᱾ ᱟᱨ ᱡᱟᱦᱟᱸᱭ ᱱᱚᱰᱮ ᱱᱟᱦᱟᱜ ᱵᱚᱸᱜᱟ ᱛᱟᱞᱟ ᱟᱠᱟᱱᱟ, ᱱᱩᱭ ᱫᱚ ᱱᱟᱦᱟᱜ ᱡᱟᱦᱟᱸ ᱪᱮ ᱥᱟᱫᱚᱢ ᱟᱹᱛᱩ, ᱟᱸᱡᱚᱢ ᱟᱠᱟᱫ ᱜᱮᱭᱟ ᱯᱮ ᱦᱮᱸ ᱪᱮ, ᱛᱚ ᱚᱱᱟ ᱥᱟᱫᱚᱢ ᱟᱹᱛᱩ ᱨᱤᱱᱤᱡ ᱠᱟᱱ ᱜᱮᱭᱟ, ᱠᱟᱹᱴᱤᱡ ᱵᱚᱭᱮᱥ ᱫᱷᱟᱨᱟ ᱦᱚᱲ ᱠᱟᱱᱟᱭ, ᱦᱟᱲᱟᱢ ᱦᱚᱲ ᱠᱟᱱᱟ ᱱᱟᱦᱟᱜ ᱦᱮᱸ ᱪᱮ᱾ ᱛᱚ ᱱᱚᱜᱼᱚ ᱱᱚᱝᱠᱟ ᱦᱟᱹᱠᱩ ᱜᱚᱡ ᱱᱟᱦᱟᱜ ᱮ ᱦᱮᱡ ᱞᱮᱱᱟ ᱴᱤᱭᱩ ᱟᱛᱮᱫ, ᱟᱨ ᱛᱤᱱᱟᱹᱜ ᱜᱟᱱ ᱯᱟᱹᱥᱤ ᱠᱚᱪᱚ ᱱᱟᱦᱟᱜ ᱮ ᱚᱰᱚᱠ ᱠᱮᱜᱼᱟ ᱦᱮᱸ ᱪᱮ, ᱟᱨ ᱛᱤᱱᱟᱹᱜ ᱜᱟᱱ ᱪᱚ ᱱᱟᱦᱟᱜ ᱵᱟᱭ ᱚᱰᱚᱠ ᱞᱟᱜᱼᱟ᱾ ᱛᱚ ᱟᱹᱠᱤᱱ ᱫᱚ ᱱᱤᱛᱚᱜ ᱫᱷᱟᱹᱵᱤᱡ ᱛᱮ ᱱᱟᱦᱟᱜ ᱵᱟᱹᱪᱩᱜ ᱟᱠᱟᱫ ᱠᱤᱱ ᱜᱮᱭᱟ᱾ ᱟᱨ ᱠᱚ ᱞᱟᱹᱭ ᱵᱟᱲᱟ ᱠᱮᱜᱼᱟ ᱚᱱᱮ ᱚᱱᱠᱟ ᱡᱮ ᱟᱹᱠᱤᱱ ᱫᱚ ᱱᱟᱦᱟᱜ ᱠᱤᱱ ᱵᱚᱸᱜᱟ ᱛᱟᱞᱟᱭᱮᱱᱟ ᱠᱤᱱ, ᱢᱮᱱᱫᱚ ᱱᱟᱦᱟᱜ ᱠᱤᱱ ᱩᱱᱩᱢ ᱟᱠᱟᱱᱟ ᱯᱟᱞᱮᱱᱚᱜ᱾ ᱟᱨ ᱠᱟᱹᱡ ᱛᱮ ᱟᱨ ᱫᱤᱥᱚᱢ ᱦᱚᱲ ᱠᱚᱦᱚᱸ ᱱᱚᱜᱼᱚ ᱱᱚᱝᱠᱟ ᱟᱹᱰᱤ ᱜᱟᱱ ᱜᱮ ᱱᱟᱦᱟᱜ ᱠᱚ ᱦᱮᱡ ᱞᱮᱱᱟ ᱧᱮᱧᱮᱞ ᱵᱟᱠᱷᱨᱟ ᱛᱮ, ᱛᱤ ᱨᱮᱠᱚ ᱚᱰᱚᱠᱮᱭᱟ ᱛᱤ ᱨᱮᱫᱚ ᱵᱟᱝ᱾ ᱟᱨ ᱩᱱᱠᱩ ᱦᱚᱸ ᱛᱟᱨᱟ ᱠᱚᱫᱚ ᱱᱤᱛᱚᱜ ᱫᱚ ᱱᱟᱦᱟᱜ ᱠᱚ ᱨᱩᱣᱟᱹᱲ ᱤᱫᱤᱜ ᱠᱟᱱᱟ ᱵᱟᱹᱭ ᱵᱟᱹᱭ ᱛᱮ᱾ ᱟᱨ ᱩᱱᱩᱢ ᱟᱠᱟᱱᱟᱭ, ᱢᱟᱱᱮ ᱫᱚ ᱱᱟᱦᱟᱜ ᱚᱠᱟᱨᱮ ᱱᱟᱦᱟᱜ ᱢᱮᱱᱟᱭᱟ ᱚᱠᱟ ᱨᱮᱫᱚ ᱵᱟᱝ, ᱚᱱᱟ ᱢᱟ ᱱᱟᱦᱟᱜ ᱵᱟᱵᱚ ᱞᱟᱹᱭ ᱠᱮ ᱠᱟᱱᱟ, ᱪᱮᱫᱟᱜ ᱥᱮ ᱟᱹᱰᱤ ᱢᱟᱨᱟᱝ ᱰᱮᱢ ᱠᱟᱱᱟ ᱪᱮ, ᱟᱨ ᱫᱟᱜ ᱦᱚᱸ ᱟᱹᱰᱤ ᱥᱚᱠᱛᱚ ᱜᱮ ᱢᱮᱱᱟᱜ ᱟᱠᱟᱫᱼᱟ᱾ ᱧᱮᱞ ᱠᱮᱫ ᱜᱮᱭᱟ ᱱᱟᱦᱟᱜ ᱯᱮ, ᱜᱚᱴᱟ ᱜᱮ ᱫᱟᱜ ᱠᱚᱦᱚᱸ ᱱᱟᱦᱟᱜ ᱯᱮᱨᱮᱡ ᱟᱠᱟᱱ ᱜᱮᱭᱟ ᱦᱮᱸ ᱥᱮ᱾ ᱛᱚ ᱱᱚᱜᱼᱚ ᱱᱚᱝᱠᱟ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱡᱟᱦᱟᱸ ᱪᱮ ᱦᱟᱹᱠᱩ ᱜᱚᱡ ᱠᱷᱚᱱᱟᱜ ᱵᱚ ᱥᱮᱱᱚᱜ ᱠᱟᱱᱟ, ᱢᱟᱱᱮ ᱥᱮᱯᱴᱤ ᱫᱷᱟᱨᱟ ᱛᱮᱜᱮ ᱥᱮᱱᱚᱜ ᱢᱟ, ᱢᱮᱱᱫᱚ ᱢᱟᱱᱮ ᱫᱟᱲᱮ ᱠᱚ ᱛᱟᱦᱮᱱ ᱢᱟ, ᱚᱱᱠᱟᱱ ᱦᱚᱲ ᱠᱚᱜᱮ ᱱᱟᱦᱟᱜ ᱥᱮᱱᱚᱜ ᱢᱟ ᱦᱟᱹᱠᱩ ᱜᱚᱡ ᱠᱚᱫᱚ᱾ ᱟᱨ ᱩᱱᱟᱹᱜ ᱜᱟᱹᱦᱤᱨ ᱠᱚᱫᱚ ᱟᱞᱚ ᱵᱚᱞᱚᱱ ᱢᱟ, ᱤᱱᱟᱹ ᱴᱮᱢᱮᱡ ᱫᱷᱟᱨᱟ ᱠᱚᱨᱮ ᱜᱮ ᱜᱚᱡ ᱠᱚᱢᱟ, ᱟᱨ ᱵᱟᱠᱷᱟᱱ ᱥᱟᱸᱜᱮ ᱫᱷᱟᱨᱟ ᱥᱮᱱᱚᱜ ᱢᱟ᱾ ᱤᱱᱟᱹ ᱫᱚ ᱢᱟᱱᱮ ᱡᱟᱦᱟᱸᱭ ᱦᱚᱲ ᱵᱟᱝᱠᱷᱟᱱ ᱡᱟᱦᱟᱸᱭ ᱦᱚᱲᱮ ᱧᱮᱞ ᱧᱟᱢ ᱢᱮᱜᱮᱭᱟ ᱡᱮ ᱦᱟᱹᱱᱤ ᱦᱟᱱᱛᱮ ᱨᱮ ᱩᱱᱩᱢᱚᱜ ᱠᱟᱱᱟᱭ ᱡᱮ ᱪᱮᱫ ᱮ ᱪᱮᱠᱟᱜ ᱠᱟᱱᱟ ᱦᱮᱸ ᱪᱮ᱾ ᱟᱨ ᱱᱚᱜᱼᱚ ᱱᱚᱝᱠᱟ ᱮᱠᱞᱟ ᱡᱩᱫᱤ ᱵᱚ ᱦᱤᱡᱩᱜ ᱠᱷᱟᱱ ᱫᱚ ᱠᱟᱹᱴᱤᱡ ᱢᱩᱥᱠᱤᱞ ᱜᱮᱭᱟ ᱪᱮ, ᱚᱠᱚᱭ ᱦᱚᱸ ᱵᱟᱠᱚ ᱛᱟᱦᱮᱱᱟ ᱚᱱᱟ ᱥᱩᱨ ᱠᱚᱨᱮ, ᱟᱨ ᱪᱮᱠᱟ ᱠᱚ ᱵᱟᱧᱪᱟᱣ ᱢᱮᱭᱟ ᱦᱮᱸ ᱪᱮ᱾ ᱚᱱᱟ ᱠᱷᱟᱹᱛᱤᱨ ᱦᱟᱹᱠᱩ ᱜᱚᱡ ᱠᱚᱯᱮ ᱥᱮᱱᱚᱜ ᱠᱷᱟᱱ ᱠᱤᱝᱵᱟ ᱡᱟᱦᱟᱸ ᱥᱮᱫ ᱜᱮᱯᱮ ᱥᱮᱱᱚᱜᱼᱟ, ᱢᱟᱱᱮ ᱚᱱᱠᱟ ᱠᱟᱹᱴᱤᱡ ᱥᱟᱸᱜᱮ ᱫᱷᱟᱨᱟ ᱥᱮᱱ ᱜᱮ ᱫᱚᱨᱠᱟᱨ, ᱡᱚᱛᱚ ᱠᱷᱮᱛᱨᱚ ᱨᱮᱜᱮ, ᱢᱟᱱᱮ ᱵᱟᱨ ᱯᱮ ᱦᱚᱲ ᱥᱮᱱ ᱜᱮ ᱞᱟᱹᱠᱛᱤᱭᱟ, ᱤᱱᱠᱟᱹ ᱮᱠᱞᱟ ᱫᱚ ᱱᱟᱦᱟᱜ ᱵᱟᱭ ᱵᱩᱜᱤᱭᱟ᱾ ᱟᱨ ᱵᱟᱠᱷᱟᱱ ᱱᱚᱜᱼᱚ ᱱᱚᱝᱠᱟ ᱱᱤᱛᱚᱜ ᱟᱡ ᱮ ᱡᱟᱦᱟᱸ ᱛᱤᱱ ᱵᱮᱲᱟ ᱨᱮ ᱟᱡ ᱮ ᱩᱱᱩᱢᱚᱜ ᱠᱟᱱᱟ ᱪᱮ ᱚᱱᱠᱟ ᱚᱥᱩᱵᱤᱫᱷᱟ ᱨᱮ ᱧᱩᱨ ᱮᱱᱟ, ᱤᱱᱟᱹ ᱵᱮᱲᱟ ᱠᱚᱨᱮ ᱟᱡ ᱮ ᱦᱚᱦᱚ ᱵᱟᱲᱟᱭ ᱨᱮᱦᱚᱸ ᱱᱚᱣᱟ ᱥᱩᱨ ᱠᱚᱨᱮ ᱡᱩᱫᱤ ᱦᱚᱲ ᱠᱚ ᱵᱟᱠᱚ ᱛᱟᱦᱮᱱᱟ, ᱟᱨ ᱪᱮᱠᱟ ᱠᱚ ᱵᱟᱧᱪᱟᱣ ᱢᱮᱭᱟ? ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ᱾ ᱛᱮᱦᱮᱧ ᱢᱟ ᱱᱟᱦᱟᱜ ᱵᱟᱝᱠᱚ ᱧᱟᱢ ᱫᱟᱲᱮᱭᱟᱫᱮᱭᱟ, ᱛᱚ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱮ ᱱᱟᱦᱟᱜ ᱵᱚ ᱠᱮᱪᱮᱫ ᱫᱚᱦᱚᱭᱮᱫᱼᱟ, ᱪᱮᱫᱟᱜ ᱥᱮ ᱱᱤᱛᱚᱜ ᱱᱟᱦᱟᱜ ᱫᱟᱜ ᱠᱚᱦᱚᱸᱭ ᱧᱩᱨᱮᱫ ᱜᱮᱭᱟ ᱟᱨ ᱠᱚᱱᱴᱤᱱᱤᱭᱩ ᱱᱟᱦᱟᱜ ᱫᱟᱜ ᱠᱚ ᱢᱟ ᱱᱟᱦᱟᱜ ᱧᱩᱨᱮᱫ ᱜᱮᱭᱟ ᱜᱚᱴᱟ ᱜᱮ ᱱᱟᱦᱟᱜ, ᱚᱱᱟ ᱢᱟ ᱱᱟᱦᱟᱜ ᱯᱮ ᱵᱟᱲᱟᱭ ᱟᱠᱟᱫ ᱜᱮᱭᱟ ᱦᱮᱸ ᱥᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱦᱮᱸ ᱞᱮᱱᱟ᱾ ᱛᱚ ᱢᱟ ᱢᱩᱪᱟᱹᱫ ᱨᱮ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱥᱟᱶᱛᱮ ᱟᱨ ᱢᱤᱫᱴᱟᱝ ᱱᱟᱣᱟ ᱡᱟᱭᱜᱟ ᱨᱮ᱾